ବର୍ତ୍ତମାନ ମୁଁ ଅଛି ଦେବସୁର ଜାଗର ମେଳାରେ। ତ ଆଜି ଏଠି ଯାତ୍ରା ଷ୍ଟେଜ୍ ଆପଣମାନେ ଦେଖୁଛନ୍ତି, ତିଆରି ଚାଲିଛି। ତ ଆଜି ଆମେ ଏଠିକାର କମିଟି ସହିତ କଥା ହେବା, କେବେଠୁ ଯାତ୍ରା ଆରମ୍ଭ ହେଉଛି ଆଉ କ'ଣ କ'ଣ ପାର୍ଟି ଆସୁଛି, ତାଙ୍କ ସହିତ ଟିକେ କଥା ହେଇଯିବା। ଭାଇ ନମସ୍କାର। ନମସ୍କାର। ଭାଇ, ଏଠି ଯେ ଯାତ୍ରା ଆରମ୍ଭ ହେବ, ମାନେ ଆପଣ କେବେଠୁ ଏଠି ଷ୍ଟାର୍ଟ କରୁଛନ୍ତି? ଆମର ଆଜ୍ଞା କାଲି, ଆସନ୍ତାକାଲି ପାଖରୁ 13 ତାରିଖ, ଆମର 13 ତାରିଖ ପାଖରୁ ତାରିଣୀ ଗଣନା ଚାଲୁଛି। 13, 14, 15 3 ଦିନ ତାରିଣୀ ଖେଳିବ। 16, 17, 18, 19 4 ଦିନ ଆମର ଭଉଁରୀ। କ'ଣ କ'ଣ ନାଟକ, କ'ଣ କ'ଣ? ନାଟକ ଆପଣ ଦେଖିଛନ୍ତି, ଆପଣଙ୍କ ତାରିଣୀରେ ଏ ବର୍ଷ ଖୁବ୍ ଭଲ ଯାତ୍ରା ଅଛି, ଯେମିତିକି ଜୀବନ ଖୋଜୁଛି ଜରା ନିବାସ, ପାପ ଜଗିଛି ପାଳଭୂତ ଇତ୍ୟାଦି ଖୁବ୍ ଭଲ ନାଟକ ଅଛି। ଏବଂ ଗୌରୀ ନାଟକ ତ ଆପଣମାନେ ଜାଣିଛନ୍ତି ସମସ୍ତେ, ସାରା ଓଡ଼ିଶାରେ ଚହଳ ପକେଇ ଚାଲିଛି ରାଣୀ ପଣ୍ଡାକୁ ଖଣ୍ଡଗିରି ମନା। ରାଣୀ ପଣ୍ଡା ଆସୁଛି ତାହେଲେ? ରାଣୀ ପଣ୍ଡା ଆସୁଛି ଏବଂ ରାଣୀ ପଣ୍ଡା ପାର୍ଟ ବି କରୁଛି, ତା ଦେହରେ ମେନ୍ ଲିଡ୍ ଅଛି ସିଏ। ନା, କେବେ ଆସୁଛି ତାର? ରାଣୀ ପଣ୍ଡାର ବହି ଆମେ କଣ୍ଟିନ୍ୟୁ 3 ଦିନ କରିବୁ। 16 ତାରିଖର? ମୋଷ୍ଟ ପ୍ରୋବାବଲି 17 ତାରିଖରେ ଆମେ ରାଣୀ ପଣ୍ଡାକୁ କରିବୁ। 16 ତାରିଖରେ ତାର ଅନ୍ୟ ବହି ଅଛି, ଏଇ ଫଗୁଣରେ ବାଜିବ ବାଜା 16 ତାରିଖ ହେବ। 17, 18, 19 ଆମେ 3 ଦିନ ରାଣୀ ପଣ୍ଡାକୁ ଖେଳେଇବାର ପ୍ଲାନ୍ ଆମେ ରଖିଛୁ। ବାକି କ'ଣ ହେଉଛି? ଆଉ ତାରିଣୀର, ମାନେ ତାରିଣୀ ଗଣନାଟ୍ୟର ବହି ଗୁଡ଼ା କ'ଣ କ'ଣ ଏଠି? ବହି ଭଲ ଭଲ ବହି ଅଛି ତାରିଣୀ ଗଣନାଟ୍ୟ। 13 ତାରିଖଟା କୋଉ ବହି? 13 ତାରିଖରେ ହେବ, 13 ତାରିଖରେ ହେବ ଆପଣଙ୍କର ଜୀବନ ଖୋଜୁଛି ଜରା ନିବାସ। ଖୁବ୍ ସୁନ୍ଦର ବହି। ଆଉ ସେମିତି ଟିକେଟ୍ ପାଇଁ କେମିତି ଦାମ କେମିତି ରଖିଛନ୍ତି? ଟିକଟ୍ର ମୂଲ୍ୟ ଆମର ତାରିଣୀ ପାଇଁ ଅଛି ଆପଣଙ୍କର 200, 150, 100 ଅଛି। ଗୌରୀ ପାଇଁ ଅଛି 250, 200, 150 ଅଛି। ଗୋଟା ଟିକେ ବେଶୀ ରେଟ୍ ଅଛି। ଦର୍ଶକମାନଙ୍କୁ ଟିକେ କୁହନ୍ତୁ। ଦର୍ଶକମାନେ ଆସନ୍ତୁ, ଦେଖନ୍ତୁ, ଉପଭୋଗ କରନ୍ତୁ ଆମର ଶିବ ପାର୍ବତୀ ଯାତ୍ରା କମିଟି। ଇଏ ବହୁତ ପୁରୁଣା କମିଟି, ଏବଂ 30 ବର୍ଷର କମିଟି, 30 ବର୍ଷର କମିଟି, ବହୁତ ପୁରୁଣା କମିଟି। ଏଇଟା ଏଇ ପେଣ୍ଡେଲରେ ହିଁ ଆମର ସବୁବେଳେ ଯାତ୍ରା ପଡ଼େ, ଆଉ ଖୁବ୍ ଶାନ୍ତି ଶୃଙ୍ଖଳାର ସହିତ ଯାତ୍ରା ହୁଏ। ଆପଣମାନେ ଆସନ୍ତୁ, ସମସ୍ତେ ମିଶିକି ସାଙ୍ଗରେ ଯାତ୍ରା ଦେଖିବା। ଓକେ। ଧନ୍ୟବାଦ। ବହୁତ ବହୁତ ଧନ୍ୟବାଦ। ᱡᱚᱦᱟᱨ᱾ ᱛᱮᱦᱮᱧ ᱫᱚ ᱫᱮᱵᱽᱥᱩᱨ ᱡᱟᱜᱚᱨ ᱢᱮᱞᱟ ᱵᱚᱱ ᱥᱮᱴᱮᱨ ᱟᱠᱟᱱᱟ, ᱡᱟᱦᱟᱸ ᱵᱚᱱ ᱞᱟᱹᱭᱮᱫ ᱛᱟᱦᱮᱸᱫ ᱱᱚᱣᱟ ᱵᱷᱚᱸᱡᱽ ᱫᱤᱥᱚᱢ ᱨᱮᱭᱟᱜ ᱫᱚ ᱵᱟᱝ, ᱱᱚᱣᱟ ᱳᱰᱤᱥᱟ ᱨᱮᱭᱟᱜ ᱩᱛᱛᱚᱨ ᱳᱰᱤᱥᱟ ᱟᱨ ᱵᱟᱝ ᱳᱭᱮᱥᱴ ᱵᱮᱝᱜᱚᱞ ᱨᱮᱭᱟᱜ ᱫᱚᱠᱠᱷᱤᱬ ᱳᱭᱮᱥᱴ ᱵᱮᱝᱜᱚᱞ ᱨᱮᱭᱟᱜ ᱡᱷᱚᱛᱚ ᱠᱷᱚᱱ ᱟᱹᱫᱤᱵᱟᱹᱥᱤᱭᱟᱜ ᱢᱮᱞᱟ, ᱡᱷᱚᱛᱚ ᱠᱷᱚᱱ ᱥᱮᱬᱟ ᱟᱹᱫᱤᱵᱟᱹᱥᱤ ᱢᱮᱞᱟ᱾ ᱛᱚᱵᱮ ᱵᱟᱲᱟᱭ ᱜᱮᱭᱟᱵᱚᱱ ᱱᱚᱰᱮ ᱟᱹᱰᱤ ᱫᱤᱱ ᱢᱮᱞᱟ ᱦᱩᱭᱩᱜᱼᱟ ᱟᱨ ᱟᱹᱰᱤ ᱥᱮᱬᱟ ᱢᱮᱞᱟ ᱦᱩᱭᱩᱜᱼᱟ᱾ ᱛᱚᱵᱮ ᱱᱚᱣᱟ ᱢᱮᱞᱟ ᱨᱮ ᱱᱚᱰᱮ ᱡᱟᱛᱨᱟ ᱦᱟᱸᱜ ᱦᱩᱭᱩᱜᱼᱟ, ᱜᱟᱯᱟ ᱠᱷᱚᱱ ᱵᱟᱝ 13 ᱛᱟᱹᱨᱤᱠᱷ ᱠᱷᱚᱱ᱾ ᱱᱚᱰᱮ ᱫᱚ ᱯᱮᱭᱟ ᱥᱴᱮᱡᱽ ᱦᱩᱭᱩᱜ ᱠᱟᱱᱟ᱾ ᱢᱤᱫᱴᱤᱡ ᱱᱚᱜᱼᱚ ᱱᱚᱰᱮ ᱚᱠᱟ ᱞᱤᱧ ᱛᱤᱸᱜᱩ ᱟᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱥᱟᱱᱛᱟᱲ ᱟᱹᱫᱤᱵᱟᱹᱥᱤ ᱠᱚ ᱱᱚᱣᱟ ᱠᱚᱫᱚ ᱦᱟᱸᱜ ᱠᱚ ᱫᱮᱠᱷᱟᱣᱟ᱾ ᱛᱟᱨᱯᱚᱨᱮ ᱟᱨ ᱵᱟᱨᱭᱟ ᱫᱚ ᱦᱟᱸᱜ ᱩᱰᱤᱭᱟᱹ ᱥᱴᱮᱡᱽ ᱛᱟᱦᱮᱱ ᱠᱟᱱᱟ᱾ ᱟᱨ ᱴᱳᱴᱟᱞᱤ ᱯᱮᱭᱟ, ᱢᱤᱫ ᱧᱤᱫᱟᱹ ᱨᱮ ᱱᱚᱰᱮ ᱫᱚ ᱯᱮᱭᱟ ᱥᱴᱮᱡᱽ ᱨᱮ ᱡᱟᱛᱨᱟ ᱠᱚ ᱫᱮᱠᱷᱟᱣᱟ᱾ ᱛᱚᱵᱮ ᱠᱷᱟᱱ ᱱᱚᱰᱮ ᱛᱮᱦᱮᱧ ᱥᱟᱱᱛᱟᱲᱟᱜ ᱵᱚᱱ ᱵᱟᱲᱟᱭᱟ ᱡᱮ ᱱᱚᱰᱮ ᱟᱹᱫᱤᱵᱟᱹᱥᱤ ᱠᱚ ᱡᱟᱦᱟᱸ ᱠᱚ ᱦᱤᱡᱩᱜ ᱠᱟᱱᱟ, ᱥᱟᱱᱛᱟᱲ ᱡᱟᱹᱛᱤ ᱠᱚ, ᱱᱩᱠᱩ ᱱᱚᱣᱟ ᱫᱚᱛᱚ ᱯᱮᱱᱴ ᱫᱚ ᱦᱩᱭᱩᱜ ᱠᱟᱱᱟ ᱦᱟᱹᱛᱤ ᱥᱤᱠᱟᱹᱨᱤ ᱵᱷᱩᱞᱩᱠ᱾ ᱟᱨ ᱱᱚᱣᱟ ᱫᱚ ᱜᱚᱴᱟ ᱥᱚᱝᱠᱨᱟᱱᱛᱤ ᱫᱩᱨᱜᱟ ᱛᱟᱹᱨᱤᱠᱷ ᱨᱚᱵᱤᱵᱟᱨ ᱦᱤᱞᱳᱜ᱾ ᱡᱟᱦᱟᱸᱭ ᱠᱚ ᱱᱚᱣᱟ ᱨᱚᱵᱤᱵᱟᱨ ᱨᱮᱱ ᱡᱟᱛᱨᱟ ᱠᱚ ᱧᱮᱞ ᱥᱟᱱᱟᱭᱮᱫ ᱯᱮᱭᱟ, ᱛᱚᱵᱮ ᱠᱷᱟᱱ ᱫᱚ ᱦᱤᱡᱩᱜ ᱟᱯᱮ ᱟᱨ ᱥᱮᱴᱮᱨᱚᱜ ᱟᱯᱮ, ᱱᱚᱣᱟ ᱯᱮ ᱧᱮᱞ ᱫᱟᱲᱮᱭᱟᱜᱼᱟ᱾ ᱚᱱᱟ ᱥᱟᱶᱛᱮ ᱱᱚᱰᱮ ᱟᱨᱦᱚᱸ ᱦᱤᱡᱩᱜ ᱠᱟᱱᱟ ᱱᱚᱝᱠᱟ ᱡᱟᱛᱨᱟ ᱞᱩᱜᱩᱵᱩᱨᱩ ᱱᱟᱭᱤᱴ, ᱩᱱᱤ ᱦᱚᱸ ᱦᱤᱡᱩᱜ ᱠᱟᱱᱟᱭ 19/3/2024 ᱥᱟᱞ᱾ ᱩᱱᱤ ᱫᱚ ᱦᱩᱭᱩᱜ ᱠᱟᱱᱟ ᱞᱟᱥᱴ ᱦᱤᱞᱳᱜ ᱠᱟᱱᱟ ᱦᱟᱸᱜ᱾ ᱟᱨ ᱞᱟᱥᱴ ᱦᱤᱞᱳᱜ ᱩᱱᱤ ᱫᱚ ᱥᱮᱴᱮᱨᱚᱜ ᱠᱟᱱᱟ᱾ ᱛᱚᱵᱮ ᱟᱡᱟᱜ ᱯᱚᱛᱚᱵ ᱫᱚ ᱦᱩᱭᱩᱜ ᱠᱟᱱᱟ ᱵᱟᱦᱟ ᱢᱟᱹᱭᱟ ᱵᱟᱦᱟ ᱥᱤᱸᱫᱩᱨ, ᱟᱫ ᱮᱱᱟ ᱵᱟᱦᱟ ᱱᱟᱜᱟᱨ ᱨᱮ᱾ ᱟᱨ ᱡᱟᱦᱟᱸᱭ ᱜᱮ ᱞᱩᱜᱩᱵᱩᱨᱩ ᱡᱟᱛᱨᱟ ᱧᱮᱞ ᱥᱟᱱᱟ ᱯᱮᱭᱟ, ᱢᱩᱪᱟᱹᱫ ᱦᱤᱞᱳᱜ ᱟᱯᱮ ᱥᱮᱴᱮᱨᱚᱜ ᱟᱯᱮ ᱟᱨ ᱡᱟᱛᱨᱟ ᱯᱮ ᱧᱮᱞ ᱫᱟᱲᱮᱭᱟᱜᱼᱟ᱾ ᱟᱹᱰᱤ ᱵᱷᱟᱹᱜᱤ ᱡᱟᱛᱨᱟ ᱯᱟᱹᱴᱤ ᱠᱟᱱᱟ, ᱱᱚᱣᱟ ᱵᱟᱲᱟᱭ ᱜᱮᱭᱟᱵᱚᱱ᱾ ᱟᱨ ᱚᱱᱟ ᱥᱟᱶᱛᱮ ᱱᱚᱣᱟ ᱥᱴᱮᱡᱽ ᱠᱚ ᱵᱮᱱᱟᱣ ᱪᱷᱩᱴᱟᱹᱣ ᱠᱟᱱᱟ, ᱱᱩᱠᱩ ᱠᱚᱲᱟ ᱠᱚ ᱟᱹᱰᱤ ᱡᱳᱨ ᱠᱚ ᱪᱷᱩᱴᱟᱹᱣ ᱠᱟᱱᱟ᱾ ᱟᱨ ᱱᱚᱣᱟ ᱜᱟᱯᱟ ᱥᱩᱫᱷᱟᱹ ᱛᱮ ᱠᱚ ᱵᱮᱱᱟᱣ ᱦᱩᱭᱩᱜᱼᱟ᱾ ᱛᱮᱦᱮᱧ ᱡᱮᱦᱮᱛᱩ ᱱᱚᱜᱼᱚᱭ ᱠᱚ ᱪᱷᱩᱴᱟᱹᱣ ᱠᱟᱱ ᱜᱮᱭᱟ, ᱜᱟᱯᱟ 13 ᱛᱟᱹᱨᱤᱠᱷ ᱯᱟᱲᱟᱜ ᱠᱟᱱᱟ, 13 ᱛᱟᱹᱨᱤᱠᱷ ᱟᱹᱭᱩᱵ ᱠᱷᱚᱱ ᱜᱮ ᱦᱟᱸᱜ ᱡᱟᱛᱨᱟ ᱫᱚ ᱦᱟᱸᱜ ᱮᱛᱚᱦᱚᱵᱚᱜᱼᱟ᱾ ᱛᱚ ᱱᱚᱝᱠᱟ ᱜᱮ ᱟᱨᱦᱚᱸ ᱱᱚᱰᱮ ᱪᱮᱫᱟᱜ ᱯᱚᱱᱭᱟ ᱯᱟᱹᱴᱤ ᱦᱟᱸᱜ ᱱᱚᱣᱟ ᱥᱴᱮᱡᱽ ᱨᱮᱫᱚ ᱠᱚ ᱫᱮᱠᱷᱟᱣᱟ, ᱢᱟᱱᱮ ᱥᱟᱱᱛᱟᱲ ᱯᱟᱹᱴᱤ ᱜᱮ᱾ ᱟᱨ ᱱᱚᱣᱟ ᱦᱩᱭᱩᱜ ᱠᱟᱱᱟ ᱞᱚᱠᱷᱢᱚᱬ ᱢᱩᱨᱢᱩ ᱟᱨ ᱞᱚᱠᱷᱢᱚᱬ ᱥᱚᱨᱮᱱ ᱱᱟᱭᱤᱴ, ᱚᱠᱟ ᱵᱚᱱ ᱢᱮᱛᱟᱜ ᱠᱟᱱᱟ ᱡᱩᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱱᱚᱣᱟ ᱫᱚ ᱦᱩᱭᱩᱜ ᱠᱟᱱᱟ 13/3/2024 ᱵᱩᱫᱷᱵᱟᱨ ᱦᱤᱞᱳᱜ᱾ ᱱᱚᱣᱟ ᱜᱮ ᱯᱩᱭᱞᱩ ᱦᱟᱸᱜ ᱫᱮᱠᱷᱟᱣᱟ, ᱱᱚᱣᱟ ᱯᱩᱭᱞᱩ ᱦᱤᱞᱳᱜ ᱱᱚᱣᱟ ᱜᱮ ᱥᱴᱟᱨᱴᱚᱜ ᱠᱟᱱᱟ᱾ ᱛᱚᱵᱮ ᱚᱠᱚᱭ ᱠᱚ ᱡᱩᱫᱤ ᱢᱮᱞᱮ ᱢᱮᱞᱮ ᱠᱚᱭᱮᱞ ᱦᱟᱞᱮ ᱰᱟᱞᱮ ᱥᱮᱫᱟᱭ ᱱᱚᱣᱟ ᱫᱚ ᱟᱹᱰᱤ ᱡᱳᱨᱮ ᱪᱚᱦᱚᱲ ᱥᱨᱤᱥᱴᱤ ᱞᱮᱫᱼᱟ᱾ ᱚᱠᱚᱭ ᱠᱚ ᱡᱩᱫᱤ ᱵᱟᱵᱚᱱ ᱧᱮᱞ ᱠᱟᱜᱼᱟ ᱟᱨ ᱧᱮᱞ ᱥᱟᱱᱟᱭᱮᱫ ᱵᱚᱱᱟ, ᱛᱚᱵᱮ ᱠᱷᱟᱱ ᱦᱤᱡᱩᱜ ᱛᱟᱵᱚᱱ ᱯᱮ ᱜᱟᱯᱟ ᱜᱮ 13 ᱛᱟᱹᱨᱤᱠᱷ ᱜᱮ, ᱟᱨ ᱧᱮᱞ ᱛᱟᱵᱚᱱ ᱯᱮ, ᱧᱮᱞ ᱨᱮᱭᱟᱜ ᱪᱟᱱᱥ ᱦᱟᱛᱟᱣ ᱛᱟᱵᱚᱱ ᱯᱮ᱾ ᱟᱹᱰᱤ ᱵᱷᱟᱹᱜᱤ ᱡᱟᱛᱨᱟ ᱠᱟᱱᱟ ᱟᱨ ᱟᱹᱰᱤ ᱢᱟᱨᱮ ᱡᱟᱛᱨᱟ ᱠᱟᱱᱟ᱾ ᱱᱚᱣᱟ ᱫᱚ ᱟᱹᱰᱤ ᱦᱟᱭᱞᱟᱭᱤᱴ ᱞᱮᱫᱼᱟ, ᱢᱟᱱᱮ ᱟᱹᱰᱤ ᱡᱳᱨᱮ ᱯᱷᱮᱢᱚᱥ ᱠᱟᱱ ᱛᱟᱦᱮᱸᱫ ᱱᱚᱣᱟ ᱡᱟᱛᱨᱟ ᱫᱚ᱾ ᱚᱱᱠᱟᱜᱮ ᱟᱨ ᱢᱤᱫᱴᱟᱝ ᱦᱤᱡᱩᱜ ᱠᱟᱱᱟ ᱟᱹᱫᱤᱢ ᱚᱣᱟᱨ ᱡᱟᱨᱯᱟ᱾ ᱟᱹᱫᱤᱢ ᱚᱣᱟᱨ ᱡᱟᱨᱯᱟ ᱢᱟ ᱯᱮ ᱵᱟᱲᱟᱭ ᱜᱮᱭᱟ, ᱟᱹᱫᱤᱢ ᱚᱣᱟᱨ ᱡᱟᱨᱯᱟ ᱢᱟ ᱯᱮ ᱵᱟᱲᱟᱭ ᱜᱮᱭᱟ, ᱚᱱᱟ ᱢᱟ ᱯᱩᱨᱟᱹ ᱟᱵᱚ ᱱᱚᱣᱟ ᱵᱷᱟᱨᱚᱛ ᱫᱤᱥᱚᱢ ᱨᱮ ᱯᱩᱨᱟᱹ ᱪᱚᱣᱲᱟ᱾ ᱚᱱᱟ ᱫᱚ ᱦᱩᱭᱩᱜ ᱠᱟᱱᱟ ᱜᱟᱛᱮ ᱫᱩᱞᱟᱹᱲ ᱛᱟᱞᱟᱨᱮ ᱤᱧ ᱢᱟ ᱢᱤᱱᱟᱹᱧ ᱡᱟᱞᱟᱨᱮ᱾ ᱱᱚᱣᱟ ᱫᱚ ᱦᱩᱭᱩᱜ ᱠᱟᱱᱟ 15/3/2024 ᱥᱩᱠᱨᱚᱵᱟᱨ ᱦᱤᱞᱳᱜ ᱫᱮᱠᱷᱟᱣᱟ᱾ ᱟᱨ ᱱᱚᱣᱟ ᱡᱟᱦᱟᱸᱭ ᱠᱚ ᱡᱩᱫᱤ ᱤᱱᱴᱟᱨᱮᱥᱴ ᱢᱮᱱᱟᱜ ᱯᱮ ᱛᱟᱯᱮᱭᱟ ᱟᱨ ᱡᱟᱛᱨᱟ ᱨᱮ ᱟᱯᱰᱮᱴ ᱵᱟᱲᱟᱭ ᱥᱟᱱᱟᱭᱮᱫ ᱯᱮᱭᱟ, ᱚᱠᱟ ᱦᱤᱞᱳᱜ ᱚᱠᱟ ᱡᱟᱛᱨᱟ ᱧᱮᱞ ᱫᱮᱠᱷᱟᱣᱟᱭ, ᱚᱱᱟ ᱢᱟ ᱞᱤᱧ ᱞᱟᱹᱭᱟᱫ ᱯᱮᱭᱟ᱾ ᱛᱚᱵᱮ ᱠᱷᱟᱱ ᱚᱠᱚᱭ ᱠᱚ ᱚᱠᱟ ᱡᱟᱛᱨᱟ ᱯᱮ ᱠᱩᱥᱤᱭᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱚᱱᱠᱟᱜᱮ ᱟᱨᱦᱚᱸ ᱢᱤᱫ ᱱᱟᱣᱟ ᱯᱟᱦᱴᱟ ᱨᱮ ᱟᱨ ᱢᱤᱫᱴᱤᱡ ᱥᱴᱮᱡᱽ ᱦᱟᱸᱜ ᱚᱱᱠᱟ ᱦᱩᱭᱩᱜ ᱠᱟᱱᱟ, ᱱᱟᱛᱮ ᱠᱟᱹᱴᱤᱡ ᱫᱮᱠᱷᱟᱣ ᱧᱚᱜ ᱛᱟᱞᱟᱝ ᱢᱮ᱾ ᱟᱫᱚ ᱱᱚᱰᱮ ᱫᱚ ᱦᱟᱸᱜ ᱠᱚᱞᱤᱝᱜᱚ ᱜᱚᱱ ᱱᱟᱴᱭᱚ ᱫᱮᱠᱷᱟᱣᱮᱭᱟ᱾ ᱟᱨ ᱠᱚᱞᱤᱝᱜᱚ ᱜᱚᱱ ᱱᱟᱴᱭᱚ ᱫᱮᱠᱷᱟᱣᱟ, ᱱᱚᱣᱟ ᱫᱚ ᱦᱩᱭᱩᱜ ᱠᱟᱱᱟ ᱯᱨᱟᱭ ᱦᱟᱸᱜ 16 ᱛᱟᱹᱨᱤᱠᱷ ᱠᱷᱚᱱ ᱫᱮᱠᱷᱟᱣ ᱤᱫᱤᱜ ᱠᱟᱱᱟ, ᱚᱱᱠᱟ ᱢᱟ ᱰᱮᱴ ᱱᱚᱣᱟ ᱨᱮ ᱵᱟᱠᱚ ᱚᱞ ᱟᱠᱟᱫᱼᱟ᱾ ᱟᱨ ᱱᱚᱰᱮ ᱨᱮᱱ ᱠᱚᱢᱤᱴᱤ ᱠᱚᱲᱟ ᱦᱚᱸ ᱵᱟᱹᱞᱤᱧ ᱧᱟᱢ ᱠᱚᱣᱟ᱾ ᱟᱨ ᱯᱨᱟᱭ ᱵᱷᱟᱹᱵᱤᱜ ᱠᱟᱱᱟ 16 ᱠᱷᱚᱱ ᱦᱟᱸᱜ ᱱᱚᱣᱟ ᱫᱚ 19 ᱛᱟᱹᱨᱤᱠᱷ ᱮ ᱫᱮᱠᱷᱟᱣᱟᱭ ᱱᱚᱣᱟ ᱠᱚᱞᱤᱝᱜᱚ ᱜᱚᱱ ᱱᱟᱴᱭᱚ ᱫᱚ ᱦᱟᱸᱜ᱾ ᱟᱫᱚ ᱡᱟᱦᱟᱸᱭ ᱜᱮ ᱡᱟᱛᱨᱟ ᱯᱟᱨᱴᱤ ᱡᱟᱛᱨᱟ ᱧᱮᱞ ᱥᱟᱱᱟᱭᱮᱫ ᱯᱮ ᱛᱟᱵᱚᱱᱟ, ᱩᱰᱤᱭᱟᱹ ᱡᱟᱛᱨᱟ ᱞᱟᱹᱜᱤᱫ ᱦᱚᱸ ᱦᱮᱱᱟᱜ ᱜᱮᱭᱟ ᱵᱟᱨᱭᱟ ᱥᱴᱮᱡᱽ ᱟᱨ ᱢᱤᱫᱴᱟᱝ ᱥᱴᱮᱡᱽ᱾ ᱟᱹᱰᱤ ᱡᱳᱨᱫᱟᱨ ᱱᱚᱰᱮ ᱫᱚ ᱡᱟᱛᱨᱟ ᱠᱚᱢᱯᱤᱴᱤᱥᱚᱱ ᱞᱟᱹᱭ ᱞᱮᱠᱷᱟᱱ ᱫᱚ ᱚᱯᱮᱨᱟ ᱠᱚᱢᱯᱤᱴᱤᱥᱚᱱ ᱦᱩᱭᱩᱜ ᱞᱮᱠᱟ ᱱᱚᱰᱮ ᱫᱚ ᱵᱩᱡᱷᱟᱹᱜᱼᱟ᱾ ᱟᱨ ᱫᱚᱢᱮ ᱦᱚᱲ ᱦᱚᱸᱠᱚ ᱦᱤᱡᱩᱜᱼᱟ᱾ ᱟᱫᱚ ᱟᱯᱮ ᱦᱤᱡᱩᱜ ᱛᱟᱵᱚᱱ ᱯᱮ, ᱚᱠᱚᱭ ᱠᱚ ᱡᱩᱫᱤ ᱡᱟᱛᱨᱟ ᱠᱚ ᱦᱤᱡᱩᱜᱼᱟ, ᱡᱟᱛᱨᱟ ᱯᱮ ᱧᱮᱞᱟ᱾ ᱟᱨ ᱚᱱᱮ ᱚᱱᱟ ᱠᱚᱧ ᱞᱟᱹᱭᱟᱫ ᱯᱮᱭᱟ, ᱚᱠᱚᱭ ᱠᱚ ᱪᱮᱫ ᱞᱮᱠᱟ ᱚᱠᱟ ᱫᱤᱥᱚᱢ ᱨᱮᱱ ᱯᱮ ᱥᱮᱴᱮᱨᱚᱜ ᱠᱟᱱ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱹᱞᱤᱧ ᱦᱚᱸᱞᱤᱧ ᱵᱟᱲᱟᱭ ᱫᱟᱲᱮᱭᱟᱜᱼᱟ ᱡᱮ ᱟᱯᱮ ᱱᱚᱣᱟ ᱡᱟᱛᱨᱟ ᱧᱮᱞ ᱱᱩᱱ ᱥᱟᱺᱜᱤᱧ ᱥᱟᱺᱜᱤᱧ ᱠᱷᱚᱱ ᱦᱚᱸ ᱦᱚᱲ ᱠᱚ ᱦᱤᱡᱩᱜ ᱠᱟᱱᱟ ᱢᱮᱱᱛᱮ᱾ ᱢᱟ ᱛᱚᱵᱮ ᱡᱟᱹᱥᱛᱤ ᱵᱟᱝ ᱞᱟᱹᱭ ᱠᱟᱛᱮ ᱱᱚᱰᱮ ᱜᱮᱞᱤᱧ ᱢᱩᱪᱟᱹᱫᱮᱜᱼᱟ᱾ ᱤᱧ ᱜᱮ ᱞᱚᱠᱠᱷᱚᱱ ᱢᱩᱨᱢᱩ, ᱥᱟᱱᱟᱢ ᱠᱚᱜᱮ ᱢᱩᱪᱟᱹᱫ ᱡᱚᱦᱟᱨ᱾